ᱩᱱᱤ ᱠᱩᱲᱤ ᱫᱚ ᱚᱠᱟᱛᱮ ᱦᱤᱡᱩᱜ ᱠᱟᱱᱟᱭ? ᱪᱷᱩᱨᱤ ᱥᱟᱵ ᱠᱟᱜᱼᱟᱭ᱾ ᱭᱟ, ᱜᱚᱡᱤᱧ ᱞᱟᱹᱜᱤᱫ ᱟᱭ ᱥᱮ ᱪᱮᱫ? ᱦᱟᱯᱮᱧ ᱩᱴᱷᱟᱹᱣ ᱞᱮᱱ᱾ ᱮᱱᱟ, ᱩᱱᱤ ᱠᱚᱲᱟ ᱫᱚ ᱚᱠᱟ ᱥᱮᱱᱮ ᱫᱟᱹᱲ ᱠᱮᱜᱼᱟ? ᱢᱟᱥᱮ, ᱪᱮᱫ ᱤᱧ ᱪᱤᱠᱟᱹᱭᱟ? ᱱᱤᱛᱚᱜ ᱢᱟ ᱱᱚᱰᱮ ᱚᱠᱚᱭ ᱦᱚᱸ ᱵᱟᱹᱱᱩᱜ ᱠᱚᱣᱟ᱾ ᱚᱠᱚᱭᱤᱧ ᱢᱮᱛᱟᱭᱟ ᱤᱧᱮ ᱦᱮᱞᱯ ᱤᱧᱟ ᱠᱟᱹᱴᱤᱡ? ᱵᱟᱝᱟ, ᱱᱚᱰᱮ ᱫᱚ ᱚᱠᱚᱭ ᱦᱚᱸ ᱵᱟᱹᱱᱩᱜ ᱠᱚᱣᱟ᱾ ᱱᱩᱭ ᱠᱚᱲᱟ ᱜᱮ ᱤᱧᱮ ᱦᱮᱞᱯ ᱤᱧᱟ᱾ ᱦᱟᱯᱮ, ᱚᱠᱟ ᱥᱮᱱᱮ ᱫᱟᱹᱲ ᱠᱮᱜᱼᱟ? ᱱᱩᱭᱟᱜ ᱯᱟᱹᱪᱷᱞᱟᱹ ᱯᱟᱹᱪᱷᱞᱟᱹ ᱛᱮᱜᱮᱧ ᱫᱟᱹᱲ ᱞᱮᱜᱮ, ᱦᱟᱯᱮ᱾ ᱤᱧ ᱫᱚ ᱟᱞᱚᱢ ᱜᱚᱡᱤᱧᱟ᱾ ᱟᱢᱤᱧ ᱜᱚᱡ ᱢᱮᱭᱟ᱾ ᱵᱟᱝ, ᱟᱞᱚᱢ ᱜᱚᱡᱤᱧᱟ, ᱤᱧ ᱫᱚ᱾ ᱵᱟᱝ, ᱵᱟᱝ, ᱟᱢᱤᱧ ᱜᱚᱡ ᱢᱮᱭᱟ᱾ ᱦᱳᱭ, ᱟᱞᱚᱢ ᱜᱚᱡᱤᱧᱟ᱾ ᱪᱮᱫ ᱠᱷᱟᱹᱛᱤᱨᱤᱧ ᱜᱚᱡ ᱢᱮᱭᱟ? ᱜᱟᱹᱰᱤ ᱠᱚ ᱟᱞᱚᱢ ᱤᱫᱤ ᱛᱤᱧᱟ᱾ ᱵᱟᱝ, ᱟᱢ ᱫᱚ ᱪᱷᱩᱨᱤ ᱠᱚᱢ ᱥᱟᱵ ᱠᱟᱜᱼᱟ, ᱟᱢ ᱜᱚᱡᱤᱧ ᱞᱟᱹᱜᱤᱫᱼᱟ᱾ ᱦᱮᱸ? ᱪᱷᱩᱨᱤᱧ ᱥᱟᱵ ᱟᱠᱟᱫ? ᱦᱳᱭ᱾ ᱟᱢ ᱜᱚᱡ ᱵᱟᱠᱷᱨᱟ ᱫᱚ ᱵᱟᱝᱟ᱾ ᱟᱫᱚ ᱪᱮᱫ ᱠᱷᱟᱹᱛᱤᱨ? ᱫᱮᱞᱟ ᱞᱮᱱ, ᱛᱤᱸᱜᱩ ᱞᱮᱱ ᱢᱮ᱾ ᱟᱢ ᱵᱮᱥ ᱴᱷᱤᱠ ᱥᱟᱦᱮᱫ ᱦᱟᱛᱟᱣ ᱞᱮᱢ ᱛᱚ᱾ ᱟᱢ ᱫᱚ ᱪᱮᱫ ᱥᱟᱹᱨᱤᱢ ᱞᱟᱹᱭᱮᱜᱼᱟ, ᱤᱧ ᱫᱚ ᱵᱟᱢ ᱜᱚᱡᱤᱧ ᱜᱮᱭᱟ? ᱵᱟᱝ᱾ ᱦᱮᱸ? ᱟᱢ ᱫᱚ ᱵᱟᱹᱧ ᱜᱚᱡ ᱢᱮᱭᱟ᱾ ᱵᱟᱢ ᱜᱚᱡᱤᱧᱟ? ᱛᱚᱵᱮ ᱫᱚ ᱪᱮᱫ ᱠᱷᱟᱹᱛᱤᱨ ᱪᱷᱩᱨᱤ ᱠᱚ ᱥᱟᱵ ᱠᱟᱛᱮ ᱮᱢ ᱠᱩᱫᱟᱹᱣ ᱵᱟᱲᱟᱧ ᱠᱟᱱᱟ, ᱢᱟᱥᱮ ᱞᱟᱹᱭ ᱢᱮ? ᱢᱟᱱᱮ, ᱤᱧ ᱫᱚ ᱟᱢ ᱴᱷᱮᱱ ᱢᱤᱫᱴᱮᱱ ᱦᱮᱞᱯ ᱤᱧ ᱠᱷᱚᱡᱚᱜ ᱠᱟᱱ ᱛᱟᱦᱮᱸᱫ᱾ ᱦᱮᱞᱯ? ᱦᱳᱭ᱾ ᱜᱚᱲᱚ ᱥᱚᱯᱚᱦᱚᱫ ᱵᱟ? ᱦᱳᱭ᱾ ᱪᱮᱫ ᱞᱮᱠᱟᱱᱟᱜ ᱦᱮᱞᱯ? ᱱᱚᱝᱠᱟ ᱠᱩᱫᱟᱹᱣ ᱟᱛᱮ, ᱥᱚᱵᱚᱜ ᱟᱛᱮ ᱦᱮᱞᱯ ᱫᱚ ᱚᱠᱟ ᱞᱮᱠᱟ? ᱵᱟᱝᱟ, ᱢᱟᱱᱮ ᱥᱚᱵᱚᱜ ᱟᱛᱮ ᱫᱚ ᱵᱟᱝᱟ᱾ ᱟᱫᱚ? ᱢᱟᱱᱮ ᱱᱚᱣᱟ ᱪᱷᱩᱨᱤ ᱯᱟᱹᱪᱷᱞᱟᱹ ᱨᱮᱱᱟᱜ ᱢᱤᱫᱴᱮᱱ ᱠᱟᱹᱦᱱᱤ ᱢᱮᱱᱟᱜᱼᱟ᱾ ᱪᱷᱩᱨᱤ ᱯᱟᱹᱪᱷᱞᱟᱹ ᱨᱮᱱᱟᱜ ᱦᱚᱸ ᱠᱟᱹᱦᱱᱤ? ᱦᱮᱸ? ᱪᱷᱩᱨᱤ ᱪᱤᱠᱟᱹ ᱠᱚ ᱵᱮᱱᱟᱣ ᱠᱮᱜᱼᱟ ᱵᱟ? ᱵᱟᱝ᱾ ᱟᱫᱚ? ᱚᱱᱟ ᱨᱮᱱᱟᱜ ᱮᱴᱟᱜ ᱠᱟᱹᱦᱱᱤ ᱢᱮᱱᱟᱜᱼᱟ᱾ ᱮᱴᱟᱜ ᱠᱟᱹᱦᱱᱤ? ᱚᱠᱟ ᱞᱮᱠᱟᱱ ᱠᱟᱹᱦᱱᱤ? ᱟᱸᱡᱚᱢᱟᱢ? ᱦᱳᱭ, ᱟᱸᱡᱚᱢ ᱥᱟᱱᱟᱧ ᱠᱟᱱᱟ᱾ ᱛᱚᱵᱮ ᱟᱸᱡᱚᱢ ᱢᱮ᱾ ᱮ ᱯᱮᱲᱟ ᱵᱩᱰᱷᱤ᱾ ᱯᱮᱲᱟ ᱵᱩᱰᱷᱤ᱾ ᱪᱮᱫ ᱪᱤᱠᱟᱹᱭᱮᱱᱟ? ᱠᱟᱛᱷᱟ ᱠᱟᱹᱴᱤᱡ ᱟᱸᱡᱚᱢ ᱢᱮ᱾ ᱪᱮᱫ ᱠᱟᱛᱷᱟ ᱵᱟᱵᱤᱱ ᱞᱟᱹᱭᱮᱜᱼᱟ? ᱮ ᱯᱮᱲᱟ ᱵᱩᱰᱷᱤ, ᱠᱟᱛᱷᱟᱢ ᱟᱸᱡᱚᱢᱟ ᱥᱮ ᱵᱟᱝᱟ ᱞᱟᱹᱭ ᱢᱮ? ᱪᱮᱫ ᱠᱟᱛᱷᱟ ᱵᱟᱹᱵᱤᱱ ᱞᱟᱹᱭᱟ? ᱦᱮᱸ? ᱪᱮᱫ ᱠᱟᱛᱷᱟ? ᱱᱚᱰᱮ 1 ᱜᱷᱚᱱᱴᱟ ᱜᱟᱱ ᱤᱧ ᱥᱟᱞᱟᱜ ᱨᱚᱯᱚᱲ ᱠᱟᱛᱮ ᱮᱢ ᱥᱮᱱᱚᱜᱼᱟ, ᱡᱟᱦᱟᱸ ᱥᱮᱱ ᱮᱢ ᱥᱮᱱᱚᱜᱼᱟ᱾ ᱵᱟᱝᱟ, ᱵᱟᱝᱟ᱾ ᱦᱮᱸ? ᱤᱧ ᱴᱷᱮᱱ ᱩᱱᱟᱹᱜ ᱚᱠᱛᱚ ᱵᱟᱹᱱᱩᱜᱼᱟ᱾ ᱚᱠᱛᱚ ᱵᱟᱹᱱᱩᱜᱼᱟ? ᱵᱟᱹᱱᱩᱜᱼᱟ᱾ ᱢᱮᱱ ᱫᱚ ᱵᱟᱢ ᱨᱚᱯᱚᱲᱟ? ᱵᱟᱝ᱾ ᱪᱷᱩᱨᱤᱧ ᱪᱚᱵᱚᱜ ᱟᱢᱟ᱾ ᱵᱟᱢ ᱨᱚᱯᱚᱲ ᱠᱷᱟᱱ ᱪᱷᱩᱨᱤᱧ ᱪᱚᱵᱚᱜ ᱟᱢᱟ᱾ ᱟᱹᱵᱤᱱ ᱪᱷᱩᱨᱤ ᱵᱤᱱ ᱟᱹᱜᱩ ᱟᱠᱟᱫ? ᱪᱷᱩᱨᱤᱧ ᱟᱹᱜᱩ ᱠᱟᱜᱼᱟ, ᱤᱧ ᱫᱚ ᱵᱷᱤᱞᱤᱭᱟᱱ ᱠᱟᱹᱱᱟᱹᱧ᱾ ᱵᱷᱤᱞᱤᱭᱟᱱ? ᱛᱚᱵᱮ ᱵᱷᱤᱞᱤᱭᱟᱱ ᱠᱟᱹᱱᱟᱹᱧ, ᱛᱚᱞ ᱟᱠᱟᱱᱟᱹᱧ ᱱᱚᱰᱮ, ᱪᱷᱩᱨᱤᱧ ᱥᱟᱵ ᱠᱟᱜᱼᱟ, ᱵᱚᱛᱚᱨ ᱵᱟᱢ ᱵᱩᱡᱷᱟᱹᱣᱮᱜᱼᱟ? ᱵᱟᱝᱟ, ᱵᱟᱝᱟ, ᱤᱧ ᱫᱚ ᱪᱷᱩᱨᱤ ᱫᱚ ᱟᱹᱰᱤ ᱡᱳᱨᱤᱧ ᱵᱚᱛᱚᱨᱟ᱾ ᱦᱟᱯᱮ, ᱱᱚᱣᱟ, ᱢᱟᱱᱮ, ᱱᱚᱝᱠᱟᱭᱮᱫ ᱛᱟᱦᱮᱸᱜᱼᱟ, ᱦᱮᱸ, ᱵᱟᱹᱧ ᱥᱟᱵ ᱫᱟᱲᱮᱭᱟᱜ ᱠᱟᱱᱟ᱾ ᱟᱹᱵᱤᱱ ᱯᱩᱨᱟᱹ ᱵᱷᱤᱞᱤᱭᱟᱱ ᱠᱟᱱᱟ ᱵᱤᱱ? ᱦᱳᱭ, ᱵᱷᱤᱞᱤᱭᱟᱱ᱾ ᱵᱷᱤᱞᱤᱭᱟᱱ ᱠᱟᱱᱟ ᱵᱤᱱ, ᱪᱷᱩᱨᱤ ᱥᱟᱵ ᱦᱚᱸ ᱵᱟᱹᱵᱤᱱ ᱵᱟᱲᱟᱭᱟ? ᱪᱷᱩᱨᱤ ᱱᱚᱝᱠᱟ ᱛᱮᱫᱚᱧ ᱥᱟᱵᱮᱜᱼᱟ, ᱢᱟᱱᱮ ᱟᱢ ᱢᱟᱲᱟᱝ ᱨᱮ ᱠᱟᱹᱴᱤᱡ ᱤᱧ ᱥᱴᱟᱭᱤᱞᱮᱜᱼᱟ, ᱚᱱᱟ ᱥᱟᱵ ᱜᱮ ᱵᱟᱹᱧ ᱥᱟᱵ ᱫᱟᱲᱮᱭᱟᱜ ᱠᱟᱱᱟ᱾ ᱤᱧ ᱛᱤ ᱵᱚᱲᱦᱟᱣ ᱵᱟᱲᱟ ᱛᱮᱜᱮ ᱱᱚᱣᱟ ᱧᱩᱨᱩᱜ ᱠᱟᱱᱟ, ᱵᱩᱡᱷᱟᱹᱣ? ᱡᱟᱦᱟᱸ ᱠᱟᱱ ᱜᱮ, ᱱᱟᱪᱟᱨ ᱟᱞᱚᱢ ᱢᱚᱱᱮᱭᱤᱧᱟ, ᱱᱚᱝᱠᱟ ᱥᱟᱵ ᱠᱟᱛᱮ ᱨᱮᱦᱚᱸᱧ ᱥᱚᱵᱚᱜ ᱫᱟᱲᱮᱭᱟᱢ ᱜᱮᱭᱟ, ᱵᱩᱡᱷᱟᱹᱣ? ᱵᱟᱝᱟ, ᱵᱟᱝᱟ, ᱵᱟᱝᱟ᱾ ᱨᱚᱯᱚᱲᱟᱢ ᱥᱮ ᱵᱟᱝᱟ ᱞᱟᱹᱭ ᱢᱮ᱾ ᱱᱤᱛᱚᱜ ᱫᱚ ᱵᱟᱹᱧ ᱨᱚᱯᱚᱲ ᱫᱟᱲᱮᱭᱟᱜᱼᱟ, ᱤᱧᱟᱹᱜ ᱠᱟᱹᱢᱤ ᱢᱮᱱᱟᱜᱼᱟ ᱟᱹᱰᱤ ᱜᱟᱱ᱾ ᱠᱟᱹᱢᱤ ᱢᱮᱱᱟᱜᱼᱟ? ᱢᱮᱱᱫᱚ ᱵᱟᱢ ᱵᱚᱛᱚᱨᱚᱜ ᱠᱟᱱᱟ? ᱦᱮᱸ? ᱵᱟᱝ᱾ ᱵᱟᱢ ᱵᱚᱛᱚᱨᱚᱜ? ᱵᱟᱝ᱾ ᱵᱟᱢ ᱵᱚᱛᱚᱨᱚᱜ ᱠᱟᱱᱟ? ᱵᱟᱝ᱾ ᱵᱚᱛᱚᱨᱚᱜ ᱠᱟᱱᱟᱢ ᱥᱮ ᱵᱟᱝ? ᱦᱚᱸ, ᱵᱚᱛᱚᱨ ᱮᱱᱟᱹᱧ, ᱵᱚᱛᱚᱨ ᱮᱱᱟᱹᱧ, ᱵᱚᱛᱚᱨ ᱮᱱᱟᱹᱧ᱾ ᱦᱟᱯᱮ, ᱵᱚᱛᱚᱨ ᱠᱷᱟᱱᱮᱢ ᱵᱚᱛᱚᱨ ᱟᱠᱟᱱᱟ, ᱛᱤᱸᱜᱩ ᱦᱟᱛᱟᱲᱚᱜ ᱢᱮ, ᱟᱞᱚᱢ ᱪᱟᱞᱟᱜᱼᱟ᱾ ᱪᱤᱞᱤ ᱢᱩᱡ ᱛᱟᱨ ᱫᱮᱭᱟ ᱨᱮ ᱜᱮᱨ ᱠᱤᱫᱤᱧᱟ ᱵᱟᱵᱟ ᱛᱤᱧ᱾ ᱜᱟᱹᱫᱩᱨᱤᱧ ᱢᱮᱥᱮ ᱱᱟᱥᱮᱱᱟᱜ, ᱱᱟᱥᱮᱱᱟᱜ ᱜᱟᱹᱫᱩᱨᱤᱧ ᱢᱮᱥᱮ᱾ ᱦᱮᱸ? ᱤᱧ ᱫᱚ ᱵᱟᱝ, ᱵᱟᱝ, ᱤᱧ ᱫᱚ ᱵᱟᱹᱧ ᱜᱟᱹᱫᱩᱨ ᱢᱮᱭᱟ᱾ ᱦᱮᱸ? ᱵᱟᱝ, ᱤᱧ ᱫᱚ ᱵᱟᱹᱧ ᱜᱟᱹᱫᱩᱨ ᱢᱮᱭᱟ᱾ ᱱᱚᱜᱼᱚᱭ ᱱᱚᱛᱮ ᱨᱮ ᱜᱟᱹᱫᱩᱨᱤᱧ ᱢᱮᱥᱮ ᱠᱟᱹᱴᱤᱡ᱾ ᱵᱟᱝ, ᱤᱧ ᱫᱚ ᱵᱟᱹᱧ ᱜᱟᱹᱫᱩᱨ ᱢᱮᱭᱟ᱾ ᱦᱮᱸ? ᱵᱟᱝ᱾ ᱵᱟᱢ ᱜᱟᱹᱫᱩᱨ ᱢᱮᱭᱟ? ᱱᱟᱥᱮᱱᱟᱜ ᱜᱟᱹᱫᱩᱨᱤᱧ ᱢᱮᱥᱮ᱾ ᱤᱧ ᱵᱟᱹᱧ ᱜᱟᱹᱫᱩᱨ ᱢᱮᱭᱟ, ᱪᱷᱩᱨᱤ ᱠᱚᱢ ᱥᱟᱵ ᱟᱠᱟᱫᱟ, ᱤᱧ ᱫᱚ ᱵᱟᱝ᱾ ᱥᱚᱵᱚᱜ ᱟᱹᱧ᱾ ᱪᱩᱨᱤ, ᱦᱮᱸ, ᱪᱷᱩᱨᱤ ᱥᱟᱵ ᱦᱟᱛᱟᱲ ᱢᱮ, ᱪᱷᱩᱨᱤ ᱥᱟᱵ ᱦᱟᱛᱟᱲ ᱢᱮ᱾ ᱜᱟᱹᱫᱩᱨ ᱜᱚᱫ ᱠᱟᱹᱧ ᱢᱮᱥᱮ ᱱᱟᱥᱮ᱾ ᱳ ᱦᱚ ᱦᱚ ᱨᱮ, ᱟᱹᱰᱤ ᱠᱚᱥᱴᱚ ᱛᱮ ᱠᱟᱹᱴᱤᱡ ᱢᱟᱨᱠᱷᱚᱛ ᱮᱱ ᱛᱤᱧᱟ᱾ ᱢᱟᱨᱠᱷᱚᱛ ᱮᱱᱟ? ᱦᱮᱸ, ᱱᱤᱛ ᱫᱚ ᱠᱟᱹᱴᱤᱡ ᱵᱮᱥ ᱧᱚᱜ ᱤᱧ ᱵᱩᱡᱷᱟᱹᱣ ᱠᱮᱜᱼᱟ᱾ ᱟᱪᱪᱷᱟ, ᱴᱷᱤᱠ ᱜᱮᱭᱟ᱾ ᱭᱟ ᱫᱮ, ᱪᱷᱩᱨᱤ ᱮᱢ ᱠᱟᱜ ᱛᱤᱧ᱾ ᱪᱷᱩᱨᱤ ᱢᱟᱛᱚ᱾ ᱦᱳᱭ, ᱟᱫᱚᱧ ᱫᱷᱚᱢᱠᱟᱣᱮᱫ ᱢᱮ ᱛᱟᱦᱮᱸᱫ ᱫᱚ ᱨᱚᱯᱚᱲ ᱵᱟᱠᱷᱨᱟ᱾ ᱚ ᱦᱚ, ᱮᱱᱟᱝ ᱪᱮᱫ ᱮᱢ ᱫᱷᱚᱢᱠᱟᱣᱤᱧ ᱠᱟᱱ ᱛᱟᱦᱮᱸᱫ? ᱟᱨ ᱨᱚᱯᱚᱲ ᱛᱟᱨᱟᱜ ᱢᱮ, ᱵᱟᱠᱷᱟᱡ ᱪᱷᱩᱨᱤᱧ ᱪᱚᱵᱟᱜᱼᱟ᱾ ᱦᱳᱭ, ᱱᱤᱛᱚᱜ ᱤᱧᱤᱧ ᱢᱮᱱᱮᱫᱼᱟ, ᱦᱮᱸ᱾ ᱤᱧ ᱪᱷᱟᱲᱟ ᱟᱞᱚᱢ ᱨᱚᱯᱚᱲᱟ᱾ ᱦᱮᱸ᱾ ᱟᱨ ᱵᱟᱠᱷᱟᱱ ᱫᱚ ᱟᱢ ᱵᱟᱢ ᱪᱷᱩᱵᱟᱜᱼᱟ᱾ ᱵᱟᱢ ᱴᱷᱤᱠᱟᱹ ᱠᱟᱫᱮᱭᱟ, ᱛᱚ ᱨᱟᱹᱜᱤ ᱠᱟᱱᱟ᱾ ᱤᱧᱟᱹᱜ ᱪᱷᱩᱨᱤ ᱛᱮ ᱤᱧᱮᱢ ᱥᱚᱜᱚᱜ ᱤᱧᱟ? ᱦᱮᱸ᱾ ᱚᱱᱠᱟ ᱫᱚ ᱵᱟᱝ ᱜᱟᱱᱚᱜᱼᱟ᱾ ᱪᱮᱫᱟᱜ ᱵᱟᱝ ᱜᱟᱱᱚᱜᱼᱟ? ᱤᱧᱤᱧ ᱠᱤᱨᱤᱧ ᱠᱟᱜᱼᱟ, 15 ᱴᱟᱠᱟ ᱛᱮ ᱤᱧᱤᱧ ᱠᱤᱨᱤᱧ ᱠᱟᱜᱼᱟ ᱯᱟᱨᱟ ᱦᱟᱴ ᱨᱮ᱾ 15 ᱴᱟᱠᱟ ᱛᱮ? ᱦᱳᱭ᱾ ᱚᱱᱟ 15 ᱴᱟᱠᱟ ᱨᱮᱱᱟᱜ ᱡᱤᱱᱤᱥ ᱱᱤᱛᱚᱜ ᱤᱧᱟᱹᱜ ᱛᱤ ᱨᱮ᱾ ᱦᱟᱯᱮ, ᱦᱟᱯᱮ, ᱦᱟᱯᱮ᱾ ᱥᱚᱵᱚᱜ ᱥᱚᱵᱚᱜ ᱫᱚ ᱵᱟᱝ᱾ ᱥᱚᱵᱚᱜ ᱥᱚᱵᱚᱜ ᱫᱚ ᱵᱟᱝ᱾ ᱟᱢ ᱜᱮ ᱥᱚᱵᱚᱜ ᱮᱢ ᱵᱟᱲᱟᱭᱟ? ᱦᱮᱸ? ᱤᱧ ᱫᱚ ᱵᱟᱹᱧ ᱵᱟᱲᱟᱭᱟ᱾ ᱪᱮᱫ ᱱᱚᱝᱠᱟᱢ ᱩᱭᱩᱝ ᱠᱟᱱᱟ? ᱦᱮᱸ? ᱪᱮᱫ? ᱪᱮᱫ ᱤᱧ ᱩᱭᱩᱝᱮᱜᱼᱟ? ᱦᱳᱭ᱾ ᱟᱢᱟᱜ ᱪᱷᱩᱨᱤᱢ ᱤᱫᱤ ᱠᱮᱫ ᱛᱤᱧᱟ ᱥᱮ? ᱱᱤᱛᱚᱜ ᱢᱟ ᱤᱧᱟᱹᱜ ᱛᱤᱨᱮ ᱦᱟᱹᱛᱭᱟᱹᱨ ᱵᱟᱹᱱᱩᱜᱼᱟ᱾ ᱦᱟᱹᱛᱭᱟᱹᱨᱤᱧ ᱯᱟᱱᱛᱮᱭᱮᱜᱼᱟ, ᱦᱟᱹᱛᱭᱟᱹᱨ᱾ ᱦᱟᱹᱛᱭᱟᱹᱨ? ᱚᱠᱟ ᱞᱮᱠᱟᱢ ᱢᱚᱱᱮ ᱠᱟᱫᱤᱧᱟ? ᱱᱚᱜᱼᱚᱭ ᱧᱮᱞ ᱢᱮ, ᱱᱚᱜᱼᱚᱭ᱾ ᱮᱱᱟ᱾ ᱱᱚᱜᱼᱚᱭ ᱱᱚᱣᱟ ᱫᱚ ᱪᱷᱩᱨᱤ ᱠᱷᱚᱡ ᱫᱚ ᱡᱷᱟᱹᱞ ᱜᱮᱭᱟ᱾ ᱮᱱᱟ, ᱟᱡᱟᱜ ᱢᱟ ᱟᱹᱰᱤ ᱢᱟᱨᱟᱝ ᱛᱟᱭ ᱫᱚ᱾ ᱟᱹᱰᱤ ᱡᱷᱟᱹᱞ ᱛᱟᱭ ᱫᱚ, ᱩᱱᱤ ᱱᱟᱜ ᱠᱷᱟᱹᱢᱰᱟᱹ ᱧᱟᱢᱤᱧᱟ᱾ ᱵᱟᱝᱟ᱾ ᱚᱸᱰᱮ ᱠᱷᱚᱱᱟᱜ ᱡᱟᱦᱟᱸ ᱞᱮᱠᱟ ᱛᱤᱧ ᱫᱟᱹᱲ ᱞᱮᱜᱮ᱾ ᱚᱠᱟ ᱥᱮᱱᱮᱢ ᱥᱮᱱᱚᱜᱼᱟ ᱱᱤᱛᱚᱜ ᱢᱟᱥᱮ? ᱱᱤᱛ ᱫᱚᱢ ᱨᱚᱯᱚᱲᱟ ᱥᱮ ᱵᱟᱝᱟ ᱞᱟᱹᱭ ᱢᱮ, ᱟᱨ ᱵᱟᱝᱠᱷᱟᱱ ᱫᱚ, ᱟᱨ ᱵᱟᱝᱠᱷᱟᱱ ᱫᱚ ᱫᱟᱹᱲ ᱢᱮ, ᱫᱟᱹᱲ ᱢᱮ ᱯᱮᱲᱟ ᱵᱩᱰᱷᱤ, ᱫᱟᱹᱲ ᱢᱮ, ᱟᱨ ᱠᱟᱹᱡ ᱫᱟᱹᱲ ᱢᱮ, ᱩᱱᱤ ᱫᱚ ᱟᱹᱰᱤ ᱵᱚᱫᱢᱟᱥ ᱦᱚᱲ ᱠᱟᱱᱟ᱾ ᱫᱟᱹᱲ ᱢᱮ ᱯᱮᱲᱟ ᱵᱩᱰᱷᱤ, ᱯᱮᱲᱟ ᱵᱩᱰᱷᱤ ᱫᱟᱹᱲ ᱢᱮ, ᱡᱳᱨ ᱧᱚᱜ ᱫᱟᱹᱲ ᱢᱮ, ᱫᱟᱹᱲ ᱢᱮ ᱯᱮᱲᱟ ᱵᱩᱰᱷᱤ, ᱟᱨ ᱠᱟᱹᱡ ᱫᱟᱹᱲ᱾ ᱟᱢ ᱫᱚ ᱛᱤᱱᱨᱮᱢ ᱥᱮᱴᱮᱨ ᱮᱱᱟ? ᱟᱢ ᱢᱟᱢ ᱫᱟᱹᱲᱮᱫ ᱛᱟᱦᱮᱸᱫ ᱫᱚ᱾ ᱫᱟᱹᱲᱮᱫ ᱛᱟᱦᱮᱸᱫ? ᱦᱳᱭ᱾ ᱟᱢ ᱫᱚ ᱛᱚ ᱯᱩᱨᱟᱹ ᱠᱟᱹᱦᱱᱤ ᱵᱷᱤᱛᱤᱨᱮᱢ ᱵᱚᱞᱚ ᱦᱩᱭ ᱟᱠᱟᱱᱟ᱾ ᱤᱧ ᱢᱟ ᱮᱱᱟᱝ ᱨᱤᱧ ᱫᱟᱹᱲ ᱥᱮᱴᱮᱨ ᱠᱟᱱ ᱫᱚ᱾ ᱚ ᱦᱚᱸ, ᱦᱚᱧ ᱩᱭᱦᱟᱹᱨ ᱠᱮᱜᱼᱟ᱾ ᱦᱳᱭ, ᱟᱢ ᱢᱟ ᱮᱱᱟᱝ ᱨᱮᱢ ᱫᱟᱹᱲ ᱥᱮᱴᱮᱨ, ᱟᱢ ᱧᱮᱞ ᱛᱮᱢᱟ ᱤᱧᱤᱧ ᱫᱟᱹᱲ ᱞᱮᱫ᱾ ᱦᱳᱭ᱾ ᱚᱦᱚ, ᱚᱱᱟ ᱠᱟᱹᱦᱱᱤᱢ ᱞᱟᱹᱭᱮᱫ ᱛᱟᱦᱮᱸᱫᱼᱟ ᱵᱟᱝ? ᱦᱳᱭ, ᱦᱳᱭ᱾ ᱵᱟᱝ, ᱤᱧ ᱞᱟᱹᱭ ᱪᱮᱫ ᱪᱚ ᱥᱟᱹᱨᱤ ᱥᱟᱹᱨᱤ ᱜᱮ, ᱤᱧ ᱜᱮ ᱚᱱᱟ ᱵᱷᱤᱛᱤᱨ ᱨᱤᱧ ᱵᱚᱞᱚᱭᱮᱱ ᱛᱮ ᱵᱟᱹᱧ ᱴᱷᱤᱠᱟᱹ ᱪᱮᱫ ᱦᱚᱸ᱾ ᱦᱳᱭ᱾ ᱟᱪᱪᱷᱟ, ᱴᱷᱤᱠ ᱜᱮᱭᱟ᱾ ᱢᱟᱥᱮ ᱛᱚᱵᱮ ᱞᱟᱹᱭ ᱢᱮ ᱛᱚᱵᱮ, ᱪᱮᱫ ᱞᱮᱠᱟᱱ ᱦᱮᱞᱯ ᱤᱧ ᱴᱷᱮᱱ ᱠᱷᱚᱱᱮᱢ ᱟᱥᱟᱜ ᱠᱟᱱᱟ? ᱢᱟᱱᱮ, ᱦᱮᱞᱯ ᱫᱚ ᱦᱩᱭᱩᱜ ᱠᱟᱱᱟ, ᱦᱮᱸ᱾ ᱚᱱᱟ ᱫᱩᱠ ᱵᱤᱯᱚᱫ ᱠᱷᱚᱱ ᱠᱟᱹᱴᱤᱡ ᱵᱟᱧᱪᱟᱣ ᱧᱚᱜ ᱜᱮ᱾ ᱱᱚᱣᱟ ᱫᱩᱠ ᱵᱤᱯᱚᱫ ᱠᱷᱚᱱ ᱵᱟᱧᱪᱟᱣ? ᱩᱱᱤ ᱦᱚᱲ ᱥᱟᱞᱟᱜ ᱫᱚ ᱤᱧ ᱫᱩᱧ ᱫᱟᱲᱮᱭᱟᱜᱼᱟ? ᱩᱱᱤ ᱪᱷᱩᱨᱤ ᱠᱚ ᱛᱟᱦᱮᱸ ᱠᱚᱜ ᱛᱟᱭᱟ ᱪᱮ? ᱪᱷᱩᱨᱤ ᱫᱚ ᱤᱧ ᱟᱹᱜᱩ ᱠᱟᱜᱼᱟ᱾ ᱪᱷᱩᱨᱤ ᱫᱚᱢ ᱟᱹᱜᱩ ᱠᱟᱜᱼᱟ ᱵᱟ? ᱦᱳᱭ᱾ ᱛᱚᱵᱮ ᱪᱮᱫ ᱴᱷᱮᱸᱜᱟ ᱛᱟᱦᱮᱸ ᱠᱟᱱ ᱛᱟᱭᱟ? ᱴᱷᱮᱸᱜᱟ ᱢᱮᱱᱟᱜ ᱛᱟᱭᱟ᱾ ᱟᱪᱪᱷᱟ, ᱡᱮ ᱱᱚᱜᱼᱚᱭ ᱡᱷᱟᱢᱮᱞᱟ ᱵᱷᱤᱛᱤᱨ ᱛᱮ ᱵᱟᱞᱟᱝ ᱵᱚᱞᱚᱱᱟ, ᱵᱩᱡᱷᱟᱹᱣ? ᱵᱟᱞᱟᱝ ᱵᱚᱞᱚᱱᱟ, ᱵᱟᱧᱪᱟᱣ ᱢᱤᱭᱟᱹᱧ᱾ ᱟᱨᱦᱚᱸ ᱢᱤᱫᱴᱮᱱ ᱦᱚᱨ ᱦᱮᱱᱟᱜᱼᱟ᱾ ᱪᱮᱫ ᱞᱮᱠᱟ? ᱚᱱᱟ ᱦᱚᱨ ᱫᱚ ᱜᱟᱹᱰᱤ ᱢᱮᱱᱟᱜᱼᱟ, ᱜᱟᱹᱰᱤ ᱨᱮ ᱫᱩᱲᱩᱵ ᱢᱮ, ᱟᱯᱮ ᱚᱲᱟᱜ ᱤᱧ ᱤᱫᱤ ᱦᱚᱴᱚ ᱠᱟᱢᱟ᱾ ᱟᱞᱮ ᱚᱲᱟᱜ? ᱦᱳᱭ᱾ ᱟᱪᱪᱷᱟ, ᱴᱷᱤᱠ ᱜᱮᱭᱟ ᱛᱚᱵᱮ᱾ ᱴᱷᱤᱠ ᱜᱮᱭᱟ ᱛᱚ? ᱦᱮᱸ, ᱪᱚᱞᱚ, ᱪᱚᱞᱚ ᱞᱟᱝ ᱛᱚᱵᱮ᱾ ᱚᱲᱟᱜ ᱥᱮᱴᱮᱨ ᱮᱱᱟ ᱥᱮ? ᱦᱮᱸ? ᱥᱮᱴᱮᱨ ᱮᱱᱟ᱾ ᱚᱲᱟᱜ ᱥᱮᱴᱮᱨ ᱮᱱᱟ ᱵᱟ? ᱢᱟ ᱛᱚᱵᱮ᱾ ᱦᱮᱸ? ᱟᱞᱮ ᱚᱲᱟᱜ ᱫᱚ ᱥᱮᱴᱮᱨ ᱮᱱᱟ, ᱤᱧ ᱫᱩᱧ ᱪᱟᱞᱟᱜ ᱠᱟᱱᱟ᱾ ᱥᱮᱴᱮᱨ ᱮᱱᱟ ᱟᱯᱮ ᱚᱲᱟᱜ? ᱦᱳᱭ᱾ ᱟᱫᱚᱢ ᱩᱴᱷᱟᱹᱣ ᱩᱛᱟᱹᱨᱚᱜᱼᱟ᱾ ᱟᱹᱰᱤ ᱟᱹᱰᱤ ᱥᱟᱨᱦᱟᱣ, ᱡᱮᱦᱮᱛᱩ ᱛᱮᱦᱮᱧ ᱱᱚᱣᱟ ᱫᱩᱠ ᱵᱤᱯᱚᱫ ᱠᱷᱚᱱ ᱵᱤᱱ ᱵᱟᱧᱪᱟᱣ ᱠᱤᱫᱤᱧᱟ᱾ ᱟᱹᱵᱤᱱ ᱞᱮᱠᱟᱱ ᱦᱚᱲ ᱧᱟᱢ ᱫᱚ ᱱᱚᱣᱟ ᱫᱩᱱᱤᱭᱟᱹ ᱨᱮ ᱯᱩᱨᱟᱹ ᱢᱩᱥᱠᱤᱞ ᱜᱮᱭᱟ᱾ ᱢᱩᱥᱠᱤᱞ ᱜᱮᱭᱟ ᱥᱮ? ᱯᱩᱨᱟᱹ ᱢᱩᱥᱠᱤᱞ ᱜᱮᱭᱟ᱾ ᱜᱮᱭᱟ᱾ ᱢᱮᱱᱫᱚ ᱟᱹᱞᱤᱧ ᱞᱮᱠᱟᱱ ᱦᱚᱲ ᱫᱚ ᱱᱚᱣᱟ ᱫᱩᱱᱤᱭᱟᱹ ᱨᱮ ᱢᱤᱫᱴᱟᱝ ᱜᱤᱭᱟᱹᱧ ᱯᱟᱞᱮ, ᱦᱮᱸ? ᱯᱩᱨᱟᱹ ᱚᱣᱟᱱ ᱯᱤᱥ᱾ ᱚᱣᱟᱱ ᱯᱤᱥ ᱥᱮ? ᱟᱨ ᱠᱚᱫᱚ ᱵᱟᱠᱚ ᱡᱟᱱᱟᱢ ᱟᱠᱟᱱᱟ ᱪᱮᱫ ᱪᱚᱝ᱾ ᱵᱟᱠᱚ ᱡᱟᱱᱟᱢ ᱟᱠᱟᱱᱟ᱾ ᱥᱮ ᱵᱟᱝᱟ? ᱛᱚᱵᱮ ᱟᱹᱞᱤᱧ ᱡᱟᱦᱟᱱᱟᱜ ᱞᱤᱧ ᱞᱟᱹᱭᱟ, ᱫᱚᱦᱚᱭ ᱜᱮᱭᱟᱵᱤᱱ ᱯᱟᱞᱮ? ᱱᱤᱦᱟᱹᱛᱤ᱾ ᱦᱮᱸ? ᱟᱹᱵᱤᱱ ᱦᱚᱸ ᱫᱩᱠ ᱵᱤᱯᱚᱫ ᱠᱷᱚᱱ ᱵᱤᱱ ᱵᱟᱧᱪᱟᱣ ᱠᱤᱫᱤᱧᱟ᱾ ᱦᱳᱭ᱾ ᱟᱹᱵᱤᱱᱟᱜ ᱠᱟᱛᱷᱟ ᱵᱟᱹᱧ ᱫᱚᱦᱚᱭᱟ? ᱦᱳᱭ᱾ ᱞᱟᱹᱭ ᱵᱤᱱ ᱪᱮᱫ ᱠᱟᱛᱷᱟ? ᱦᱳᱭ, ᱛᱚᱵᱮ ᱞᱤᱧ ᱞᱟᱹᱭ ᱩᱛᱟᱹᱨᱮᱜᱼᱟ, ᱦᱮᱸ᱾ ᱯᱮᱲᱟ ᱵᱩᱰᱷᱤ, I love you. ᱭᱟᱭ ᱞᱟᱸᱫᱟ ᱠᱮᱜᱼᱟᱭ, ᱢᱮᱱᱫᱟᱭ ᱯᱚᱴᱟᱣ ᱩᱛᱟᱹᱨ ᱮᱱᱟᱭ᱾ ᱤᱧ ᱵᱟᱰᱟᱭ ᱛᱟᱦᱮᱸᱫ ᱪᱮᱫ ᱦᱚᱸ ᱵᱟᱢ ᱞᱟᱹᱭᱟ᱾ ᱢᱮᱱᱫᱚ ᱴᱷᱤᱠ ᱜᱮᱭᱟ ᱥᱮ? ᱴᱷᱤᱠ ᱜᱮᱭᱟ᱾ ᱨᱚᱲ ᱞᱟᱸᱫᱟ ᱵᱟᱹᱜᱤᱭ ᱢᱮ, ᱵᱩᱡᱷᱟᱹᱣ? ᱨᱚᱲ ᱞᱟᱸᱫᱟ ᱵᱟᱹᱜᱤᱭ ᱢᱮ, ᱯᱷᱟᱹᱜᱩᱱ ᱵᱚᱸᱜᱟ ᱛᱟᱺᱜᱤᱭ ᱢᱮ᱾ ᱪᱮᱫᱟᱜ? ᱪᱮᱫᱟᱜ ᱥᱮ ᱯᱷᱟᱹᱜᱩᱱ ᱵᱚᱸᱜᱟ ᱨᱮᱫᱚ ᱟᱞᱮ ᱚᱲᱟᱜ ᱛᱮ ᱵᱟᱹᱦᱩ ᱠᱟᱛᱮ ᱤᱧ ᱤᱫᱤᱭ ᱢᱮ᱾